ᱱᱤᱛᱚᱜ ᱫᱚ ᱟᱵᱚᱨᱮᱱ ᱯᱟᱨᱴᱤ ᱥᱟᱶᱛᱮ ᱢᱟᱹᱭᱤᱠ, ᱰᱤᱡᱮ᱾ ᱯᱮᱴ, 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 ᱧᱩᱨᱩᱜᱼᱟ ᱛᱟᱢ, ᱧᱩᱨᱩᱜᱼᱟ᱾ ᱦᱤᱡᱩᱜ ᱢᱮ, ᱱᱚᱛᱮ ᱦᱤᱡᱩᱜ ᱢᱮ᱾ ᱦᱤᱡᱩᱜ ᱢᱮ ᱱᱚᱛᱮ᱾ ᱱᱚᱛᱮ ᱦᱤᱡᱩᱜ ᱢᱮ ᱤᱧ ᱥᱮᱫ᱾ ᱟᱹᱰᱤ ᱵᱩᱨᱩᱥᱚᱜ ᱠᱟᱱᱟᱭ ᱥᱮᱛᱟᱜ ᱠᱷᱚᱱ᱾ ᱦᱤᱡᱩᱜ ᱢᱮ᱾ ᱦᱤᱡᱩᱜ ᱢᱮ᱾ ᱵᱷᱤᱸᱫᱟᱹᱲᱚᱜᱼᱟᱭ, ᱵᱷᱤᱸᱫᱟᱹᱲᱚᱜᱼᱟᱭ᱾ ᱛᱩᱫ ᱠᱟᱭ ᱢᱮ᱾ ᱵᱤᱴᱤᱭᱟᱜ ᱯᱮᱱᱴ ᱮ ᱦᱚᱨᱚᱜ ᱟᱠᱟᱫᱼᱟ ᱟᱨ ᱵᱨᱩᱥ ᱠᱚᱭ ᱥᱟᱵ ᱟᱠᱟᱫᱼᱟ, ᱡᱚᱛᱚᱣᱟᱜ ᱨᱮᱰᱤ ᱟᱠᱟᱱᱟ᱾ ᱦᱚᱸ, ᱦᱚᱸ, ᱦᱚᱸ᱾ ᱥᱟᱵᱟᱥ᱾ ᱱᱚᱰᱮ ᱦᱤᱡᱩᱜ ᱢᱮ, ᱡᱩᱨᱩᱜ ᱞᱮᱱ ᱜᱮᱞᱟᱝ᱾ ᱱᱚᱰᱮ, ᱱᱚᱰᱮ ᱦᱤᱡᱩᱜ ᱢᱮ᱾ ᱡᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱪᱮᱫ ᱞᱮᱠᱟ ᱢᱮᱱᱟᱜ ᱵᱚᱱᱟ ᱠᱚᱢᱮᱱᱴ ᱠᱟᱛᱮ ᱞᱟᱹᱭ ᱢᱮ᱾ ᱟᱨ ᱟᱯᱮ ᱥᱮᱫ ᱠᱚᱫᱚ ᱛᱤᱱᱟᱹᱜ ᱥᱚᱠᱛᱚ ᱨᱟᱵᱟᱝ ᱠᱟᱱᱟ? ᱱᱚᱛᱮ ᱢᱟ ᱟᱹᱰᱤ ᱥᱚᱠᱛᱚ ᱨᱟᱵᱟᱝ ᱠᱟᱱᱟ, 12-13 ᱰᱤᱜᱽᱨᱤ ᱥᱮᱞᱥᱤᱭᱟᱥ ᱨᱮ ᱢᱮᱱᱟᱜᱼᱟ᱾ ᱪᱮᱫ ᱮᱢ ᱞᱟᱹᱭᱮᱜᱼᱟ? ᱱᱚᱝᱠᱟ ᱜᱮ ᱜᱮᱝᱴᱚᱠ ᱨᱮᱦᱚᱸ ᱱᱤᱝᱠᱟᱹ ᱜᱮ ᱛᱟᱦᱮᱸ ᱞᱮᱱᱟ ᱛᱟᱦᱮᱸᱫ, 12-13 ᱜᱮ᱾ ᱱᱤᱛᱚᱜ ᱦᱚᱸᱭ ᱫᱮᱠᱷᱟᱣᱮᱜᱼᱟ ᱜᱮᱝᱴᱚᱠ ᱥᱮᱫᱟᱜ, ᱢᱟᱱᱮ 11-12 ᱥᱮᱫ ᱨᱮᱜᱮ ᱢᱮᱱᱟᱜᱼᱟ᱾ ᱱᱚᱛᱮ ᱨᱮ ᱡᱟᱦᱟᱸ ᱞᱮᱠᱟ ᱢᱮᱱᱟᱜᱼᱟ, ᱤᱱᱠᱟᱹ ᱫᱷᱟᱨᱟ ᱜᱮ ᱵᱩᱡᱷᱟᱹᱜ ᱠᱟᱱᱟ᱾ ᱟᱫᱚ ᱚᱱᱛᱮ ᱫᱚ ᱚᱞ ᱛᱮᱫᱚ 11-12 ᱫᱮᱠᱷᱟᱣᱮᱜᱼᱟ, ᱠᱤᱱᱛᱩ ᱚᱱᱛᱮ ᱪᱟᱞᱟᱣ ᱞᱮᱱᱠᱷᱟᱱ ᱚᱱᱛᱮ ᱰᱷᱮᱨ ᱜᱮ ᱨᱮᱭᱟᱲᱟ ᱱᱚᱣᱟ ᱠᱷᱚᱱ ᱦᱚᱸ᱾ ᱠᱭᱟ ᱵᱚᱞᱛᱟ ᱦᱟᱭ? ᱪᱮᱫ? ᱰᱤᱥᱮᱢᱵᱚᱨ ᱛᱤᱱᱟᱹᱜ ᱛᱟᱹᱨᱤᱠᱷ? ᱰᱤᱥᱮᱢᱵᱚᱨ ᱨᱮᱵᱚᱱ ᱪᱟᱞᱟᱣ ᱞᱮᱱᱟ ᱛᱟᱦᱮᱸᱫ, 20-25 ᱚᱱᱛᱮ ᱫᱷᱟᱨᱟ ᱨᱮᱵᱚᱱ ᱪᱟᱞᱟᱣ ᱞᱮᱱᱟ᱾ ᱟᱨ ᱱᱩᱭ ᱛᱟᱵᱚᱱ ᱱᱚᱜᱼᱚᱭ ᱵᱩᱨᱩᱥᱚᱜ ᱠᱟᱱᱟ᱾ ᱮᱭ, ᱡᱚᱢ ᱫᱚ ᱵᱟᱝ, ᱡᱚᱢ ᱫᱚ ᱵᱟᱝ᱾ ᱦᱩᱭᱱᱟ, ᱱᱚᱰᱮᱢ ᱞᱟᱜᱟᱣ ᱠᱮᱫ ᱫᱚ, ᱦᱩᱭᱱᱟ ᱚᱸᱰᱮ ᱜᱮ᱾ ᱟᱵᱚ ᱦᱚᱸ ᱱᱟᱜ ᱱᱟᱞᱦᱟ ᱥᱮᱫ ᱵᱚᱱ ᱪᱟᱞᱟᱜᱼᱟ, ᱚᱱᱟ ᱠᱷᱟᱹᱛᱤᱨ ᱵᱚᱦᱩ ᱱᱚᱛᱮ ᱨᱮ ᱯᱩᱨᱟᱹ ᱩᱛᱩ ᱠᱚ ᱤᱥᱤᱱ ᱨᱮᱰᱤ ᱜᱚᱫ ᱠᱮᱜᱼᱟ ᱱᱟᱜ᱾ ᱪᱮᱫ ᱠᱚ ᱢᱮᱥᱟ ᱟᱠᱟᱱᱟ? ᱟᱹᱞᱩ, ᱠᱚᱸᱰᱷᱟ, ᱜᱷᱟᱸᱜᱽᱨᱟ᱾ ᱜᱷᱟᱸᱜᱽᱨᱟ ᱟᱨ ᱤᱱᱟᱹ ᱵᱤᱞᱟᱹᱛᱤ ᱠᱚ᱾ ᱴᱷᱤᱠ᱾ ᱜᱮᱥ ᱨᱮ ᱢᱚᱡᱟ ᱵᱟᱭ ᱵᱩᱡᱷᱟᱹᱜ ᱠᱟᱱᱟ᱾ ᱜᱮᱥ ᱨᱮ ᱢᱚᱡᱟ ᱵᱟᱭ ᱵᱩᱡᱷᱟᱹᱜ ᱠᱟᱱᱟ᱾ ᱜᱮᱥ ᱨᱮᱫᱚ ᱡᱩᱨᱩᱜ ᱠᱚ ᱵᱟᱭ ᱜᱟᱱᱚᱜ ᱠᱟᱱᱟ ᱪᱮ, ᱮᱱᱠᱷᱟᱱ ᱚᱸᱰᱮ ᱫᱚ ᱱᱟᱜ ᱢᱚᱡᱟ ᱵᱟᱭ ᱵᱩᱡᱷᱟᱹᱜ ᱠᱟᱱᱟ ᱚᱱᱟ ᱤᱫᱤ ᱛᱮ᱾ ᱟᱨ ᱱᱚᱰᱮ ᱠᱷᱟᱱ ᱫᱚ ᱡᱩᱨᱩᱜ ᱡᱩᱨᱩᱜ ᱱᱚᱛᱮ ᱜᱮᱥ ᱦᱚᱸ ᱵᱟᱧᱪᱟᱣ ᱧᱚᱜᱚᱜᱼᱟ᱾ ᱜᱮᱥ ᱦᱚᱸ ᱵᱟᱧᱪᱟᱜᱼᱟ ᱟᱨ ᱡᱩᱨᱩᱜ ᱦᱚᱸᱵᱚᱱ ᱡᱩᱨᱩᱜ ᱧᱚᱜᱚᱜᱼᱟ᱾ ᱚᱱᱟ ᱤᱫᱤ ᱛᱮ ᱱᱚᱰᱮ ᱜᱮ ᱱᱟᱦᱟᱜ ᱵᱚᱱ ᱪᱚᱸᱫᱟᱭᱮᱜᱼᱟ᱾ ᱵᱟᱹᱵᱩ ᱫᱚ ᱨᱟᱵᱟᱝ ᱮ ᱠᱟᱱᱟ ᱪᱮ ᱵᱟᱝ, ᱩᱱᱤ ᱫᱚ? ᱯᱩᱨᱟᱹ ᱮᱱᱮᱡ ᱡᱚᱝ ᱵᱟᱲᱟᱭᱮᱫᱼᱟ᱾ ᱵᱤᱴᱤᱭᱟᱜ ᱯᱮᱱᱴ ᱮ ᱦᱚᱨᱚᱜ ᱞᱟᱜᱼᱟ, ᱚᱱᱟ ᱫᱚᱵᱚᱱ ᱛᱩᱫ ᱠᱟᱫᱮᱭᱟ᱾ ᱟᱨ ᱱᱩᱭ ᱮᱱᱮᱡ ᱮᱱᱮᱡ ᱛᱮ ᱚᱠᱟ ᱥᱮᱫ ᱛᱮ ᱪᱟᱞᱟᱜ ᱠᱟᱱᱟᱭ? ᱵᱩᱨᱩᱥ ᱠᱷᱟᱹᱛᱤᱨ ᱛᱮ ᱢᱟᱢ ᱦᱚᱸ ᱵᱟᱭ ᱢᱟᱢ ᱞᱟᱜᱼᱟ᱾ ᱴᱟᱴᱟ᱾ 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 ᱵᱩᱨᱩᱥ ᱛᱟᱢ ᱫᱮᱠᱷᱟ ᱧᱚᱜ, ᱵᱩᱨᱩᱥ, ᱵᱩᱨᱩᱥ ᱫᱮᱠᱷᱟᱣ ᱢᱮᱥᱮ᱾ ᱚᱱᱟ ᱫᱚ ᱵᱟᱝᱟ, ᱵᱩᱨᱩᱥ ᱱᱟᱜᱼᱟᱭ᱾ ᱪᱮᱫ ᱞᱮᱠᱟᱢ ᱴᱩᱯᱤ ᱟᱠᱟᱫᱮ? ᱴᱷᱤᱠ ᱜᱮᱭᱟ, ᱱᱩᱭ ᱚᱪᱚᱜ ᱠᱟᱜ ᱠᱟᱱᱟᱭ ᱱᱚᱣᱟ ᱦᱚᱸ᱾ ᱚᱨ ᱚᱪᱚᱜ ᱠᱟᱜᱼᱟᱭ ᱱᱚᱣᱟ ᱦᱚᱸ᱾ ᱚᱱᱟ ᱤᱭᱟᱹ ᱵᱟᱭ ᱵᱟᱲᱟᱭ ᱫᱚ, ᱚᱪᱚᱜ ᱵᱟᱭ ᱵᱟᱲᱟᱭ ᱫᱚ ᱱᱚᱣᱟ ᱫᱚ᱾ ᱜᱚᱴᱟᱭ ᱫᱟᱬᱟ ᱵᱟᱲᱟᱭ ᱠᱟᱱᱟ ᱱᱩᱭ ᱫᱚ᱾ ᱩᱴᱷᱟᱹᱜ ᱠᱟᱱᱟᱭ ᱜᱚᱴᱟ᱾ ᱟᱨ ᱟᱵᱚ ᱢᱟ ᱱᱟᱞᱦᱟ ᱵᱚᱱ ᱪᱟᱞᱟᱜ ᱠᱟᱱᱟ, ᱵᱟᱹᱦᱩ ᱚᱲᱟᱜ ᱨᱮ ᱛᱟᱦᱮᱱ ᱠᱟᱱᱟ, ᱵᱟᱹᱦᱩ ᱜᱮ ᱢᱩᱥᱠᱤᱞᱚᱜ ᱠᱟᱱᱟᱭ᱾ ᱥᱟᱢᱴᱟᱣ ᱯᱟᱲᱟᱣᱟᱭ ᱠᱟᱱᱟ᱾ ᱫᱟᱹᱲ ᱟᱹᱪᱩᱨᱚᱜ ᱠᱟᱱ ᱫᱚ ᱩᱱᱤ ᱫᱚ ᱱᱤᱛᱚᱜ ᱫᱚ ᱛᱷᱤᱨᱚᱜ ᱠᱟᱱ ᱫᱚᱥᱮ᱾ ᱢᱟᱹᱭ ᱛᱟᱠᱚ ᱚᱲᱟᱜ, ᱡᱷᱟᱱᱚ ᱢᱟᱹᱭ ᱛᱟᱠᱚ ᱚᱲᱟᱜ ᱠᱷᱚᱱ ᱠᱩᱞᱦᱤ ᱚᱰᱚᱠᱚᱜ ᱠᱟᱱᱟ᱾ ᱱᱤᱛᱚᱜ ᱫᱚ ᱵᱚᱫᱚᱞ ᱮᱱᱟ, ᱫᱟᱠᱟ ᱢᱤᱫ ᱫᱷᱟᱣ ᱪᱚᱸᱫᱟ ᱦᱩᱭᱱᱟ᱾ ᱤᱱᱟᱹᱜ ᱛᱮ ᱤᱧ ᱦᱚᱸ ᱛᱟᱵᱚᱱ ᱢᱚᱴᱚᱨᱤᱧ ᱚᱱ ᱦᱚᱴᱚ ᱠᱟᱜᱼᱟ᱾ ᱮᱭ, ᱥᱮᱸᱜᱮᱞ ᱵᱟᱝᱟ, ᱥᱮᱸᱜᱮᱞ ᱵᱟᱝᱟ᱾ ᱢᱚᱴᱚᱨ ᱵᱚᱱ ᱚᱱ ᱦᱚᱴᱚ ᱠᱟᱜᱼᱟ᱾ ᱟᱨ ᱱᱩᱭ ᱚᱱᱛᱮ ᱜᱮ ᱤᱫᱤ ᱛᱟᱨᱟᱢ ᱱᱩᱭ ᱫᱚ᱾ ᱫᱩ, ᱫᱩ, ᱦᱟᱱᱮ, ᱦᱟᱱᱮ, ᱦᱟᱱᱮ ᱟᱭᱳ ᱪᱟᱞᱟᱣᱮᱱᱟ᱾ ᱫᱩ, ᱫᱩ, ᱪᱟᱞᱟᱜ ᱢᱮ᱾ ᱟᱨ ᱟᱭᱳ ᱫᱚ ᱱᱚᱛᱮ ᱠᱷᱚᱱ ᱩᱱᱤ ᱫᱟᱜ ᱮ ᱟᱹᱜᱩᱭᱮᱫᱼᱟ᱾ ᱫᱩ, ᱫᱩ, ᱟᱢ ᱫᱚ ᱪᱟᱞᱟᱜ ᱢᱮ, ᱚᱲᱟᱜ ᱵᱚᱞᱚᱱ ᱢᱮ᱾ ᱦᱤᱡᱩᱜ ᱠᱟᱹᱱᱟᱹᱧ ᱫᱩ᱾ ᱥᱤᱥᱤᱨ ᱛᱟᱵᱚᱱ ᱱᱤᱛᱚᱜ ᱦᱚᱸ ᱧᱩᱨᱩᱜ ᱠᱟᱱ ᱜᱮᱭᱟ᱾ ᱵᱟᱦᱨᱮ ᱥᱮᱱ ᱵᱚᱱ ᱚᱰᱚᱠᱮᱱᱟ᱾ ᱟᱨ ᱯᱤᱸᱰᱟᱹ ᱠᱚᱨᱮ ᱚᱠᱚᱭ ᱦᱚᱸ ᱵᱟᱠᱚ ᱫᱩᱲᱩᱵ ᱠᱟᱱᱟ, ᱨᱟᱵᱟᱝ ᱛᱮ ᱡᱚᱛᱚ ᱚᱲᱟᱜ ᱨᱮᱜᱮ ᱢᱮᱱᱟᱜ ᱟᱠᱟᱫ ᱠᱚᱣᱟ᱾ ᱟᱨ ᱡᱮ ᱡᱟᱦᱟᱨ ᱠᱟᱹᱢᱤ ᱠᱚᱨᱮ ᱢᱮᱱᱟᱜ ᱟᱠᱟᱫ ᱠᱚᱫᱚ᱾ ᱦᱮᱵᱮ ᱧᱚᱜ ᱢᱮ, ᱦᱮᱵᱮ ᱧᱚᱜ ᱢᱮ, ᱟᱢ ᱞᱮᱠᱟᱱᱤᱡ᱾ ᱦᱚᱸ, ᱦᱮᱵᱮ, ᱦᱮᱵᱮ᱾ ᱠᱚᱭᱚᱜ ᱦᱚᱪᱚ ᱠᱤᱱ ᱵᱟᱝ ᱯᱮ᱾ ᱠᱚᱭᱚᱜᱮᱫᱼᱟ ᱠᱤᱱ᱾ ᱪᱮᱞᱮ? ᱱᱚᱰᱮ ᱧᱮᱞ ᱧᱚᱜ ᱢᱮ, ᱱᱚᱰᱮ, ᱱᱚᱰᱮ᱾ ᱪᱮᱞᱮ? ᱟᱢ ᱦᱮᱵᱮ ᱧᱚᱜ ᱢᱟ᱾ ᱦᱮᱵᱮ ᱧᱚᱜ ᱢᱮ᱾ ᱦᱮᱸ, ᱦᱮᱵᱮ᱾ ᱵᱟᱥ᱾ ᱜᱷᱚᱲᱟᱜ ᱠᱟᱱᱟᱢ ᱪᱮ ᱦᱮᱵᱮ ᱠᱟᱱᱟᱢ? ᱮᱭ ᱛᱚ᱾ ᱦᱚᱸ᱾ ᱜᱟᱱ ᱠᱮᱜᱼᱟᱢ, ᱜᱟᱱ ᱠᱮᱜᱼᱟᱢ᱾ ᱞᱟᱸᱜᱟᱭᱮᱱᱟᱢ? ᱦᱮᱸ? ᱞᱟᱸᱜᱟᱭᱮᱱᱟᱢ? ᱠᱚᱢᱤᱴᱤ ᱧᱚᱜ ᱠᱟᱜ ᱵᱚᱱ ᱱᱚᱛᱮ ᱨᱮ᱾ ᱟᱵᱚᱨᱮᱱ, ᱦᱮᱸ? ᱫᱟᱬᱟ ᱦᱩᱭ ᱠᱮᱜ ᱟᱢ ᱛᱟᱞᱟᱝ, ᱱᱤᱛᱚᱜ ᱥᱤᱫᱷᱟᱹ ᱚᱲᱟᱜ᱾ ᱟᱨ ᱱᱚᱣᱟ ᱠᱚᱨᱮ ᱛᱮᱦᱮᱧ ᱫᱚ ᱚᱠᱟ ᱨᱮᱵᱚᱱ ᱧᱩᱨᱩᱜᱼᱟ, ᱞᱟᱹᱭ ᱧᱚᱜ ᱢᱮ᱾ ᱚᱠᱚᱭᱟᱜ? ᱞᱟᱹᱭ ᱢᱮ᱾ ᱨᱚᱲ ᱢᱮ᱾ ᱥᱮᱛᱟᱜ ᱠᱷᱚᱱ ᱛᱟᱵᱚᱱ ᱩᱱᱤ ᱰᱨᱟᱢᱟᱭ ᱪᱟᱹᱞᱩ ᱧᱚᱜ ᱠᱟᱜᱼᱟ᱾ ᱱᱚᱛᱮ ᱠᱚᱭᱚᱜ ᱧᱚᱜ ᱢᱮ, ᱚᱠᱚᱭᱟᱜ ᱵᱚᱱ ᱧᱩᱨᱟ? ᱞᱟᱹᱭ ᱧᱚᱜ ᱠᱚᱢᱮ, ᱠᱚᱲᱟ ᱠᱚ᱾ ᱤᱧ ᱟᱞᱮ ᱫᱚ ᱥᱮ ᱢᱮᱱᱮᱡᱟᱨ ᱫᱚ᱾ ᱢᱟᱹᱡᱷᱤ ᱢᱮᱱᱮᱡᱟᱨ᱾ ᱞᱟᱹᱭ ᱧᱚᱜ ᱢᱮ᱾ ᱡᱷᱟᱲᱜᱨᱟᱢ ᱨᱮᱱᱟᱜ ᱢᱮᱱᱮᱡᱟᱨ ᱫᱚ ᱟᱹᱞᱤᱧ ᱠᱟᱱᱟᱞᱤᱧ᱾ ᱯᱟᱨᱢᱤᱴᱮᱰ ᱠᱟᱱᱟ᱾ ᱟᱨ ᱰᱤᱡᱮ ᱠᱚ ᱦᱟᱺᱰᱤ ᱠᱚ ᱡᱚᱛᱚᱣᱟᱜ ᱱᱟᱜ ᱞᱤᱧ ᱵᱩᱡᱷᱟᱹᱣᱮᱫᱼᱟ᱾ ᱱᱚᱣᱟ ᱡᱚᱢ ᱰᱤᱡᱮ ᱫᱚ ᱱᱟᱜ ᱵᱟᱝᱟ, ᱥᱟᱣᱩᱱᱰ ᱰᱤᱡᱮ᱾ ᱮᱱᱮᱡ ᱠᱟᱛᱮ ᱠᱚ ᱦᱤᱡᱩᱜᱼᱟ᱾ ᱵᱟᱹᱫᱽ ᱠᱷᱚᱱ? ᱵᱟᱹᱫᱽ ᱠᱷᱚᱱ ᱪᱮ ᱚᱠᱟ ᱠᱷᱚᱱ ᱯᱮ ᱦᱤᱡᱩᱜ ᱠᱟᱱᱟ ᱱᱟᱦᱟᱜ, ᱚᱱᱟ ᱫᱚ ᱟᱠᱚ ᱠᱚ ᱵᱟᱰᱟᱭᱟ᱾ ᱤᱨ ᱫᱚ ᱚᱠᱚᱭᱟᱜ ᱤᱨ ᱦᱩᱭᱩᱜᱼᱟ? ᱟᱞᱮᱭᱟᱜ ᱜᱮ᱾ ᱚᱦᱚ᱾ ᱟᱞᱮ ᱫᱚ᱾ ᱟᱨ ᱟᱯᱮ ᱫᱚ ᱚᱠᱚᱭᱟᱜ ᱯᱮ ᱤᱨᱮᱫ ᱮᱱᱛᱮ? ᱫᱮᱞᱟ ᱛᱚᱵᱮ ᱚᱲᱟᱜ ᱥᱮᱫ᱾ ᱟᱵᱚ ᱦᱚᱸ ᱫᱟᱠᱟ ᱠᱚ ᱟᱹᱣᱨᱤ ᱵᱚᱱ ᱥᱟᱢᱵᱟᱣ ᱦᱚᱪᱚ ᱠᱚᱣᱟ, ᱱᱤᱛᱚᱜ ᱵᱚᱱ ᱥᱟᱢᱵᱟᱣ ᱦᱚᱪᱚ ᱠᱚᱣᱟ, ᱦᱳᱭ᱾ ᱟᱨ ᱠᱟᱹᱢᱤ ᱥᱮᱫ ᱵᱚᱱ ᱚᱰᱚᱠ ᱤᱫᱤᱜᱼᱟ᱾ ᱟᱨ ᱵᱟᱵᱟ ᱫᱚ ᱱᱟᱦᱟᱜ ᱦᱩᱲᱩ ᱠᱚᱭ ᱟᱹᱜᱩ ᱦᱟᱱᱛᱟᱲᱮᱜᱼᱟ᱾ ᱟᱵᱚ ᱦᱚᱸ ᱮᱴᱟᱜ ᱦᱚᱲᱟᱜ ᱵᱚᱱ ᱱᱟᱞᱦᱟ ᱦᱟᱱᱛᱟᱲ ᱧᱚᱜᱮᱜᱼᱟ᱾ ᱩᱱᱟᱹᱜ ᱟᱵᱚᱣᱟᱜ ᱠᱟᱹᱢᱤ ᱩᱱᱟᱹᱜ ᱵᱟᱭ ᱜᱟᱱ ᱴᱷᱤᱠ ᱠᱟᱱᱟ ᱛᱚ᱾ ᱱᱤᱛᱚᱜ ᱫᱚ ᱫᱟᱠᱟ ᱞᱟᱝ ᱥᱟᱢᱵᱟᱣ ᱦᱚᱪᱚ ᱞᱮᱠᱚ ᱜᱮ᱾ ᱚᱠᱟ ᱥᱮᱫ ᱨᱮ ᱢᱮᱱᱟᱭᱟ ᱵᱟᱹᱦᱩ? ᱠᱟᱹᱢᱤ ᱥᱮᱫ ᱱᱟᱦᱟᱜ ᱯᱩᱨᱟᱹ ᱚᱰᱚᱠ ᱩᱛᱟᱹᱨ ᱦᱩᱭ ᱟᱠᱟᱱᱟ᱾ ᱥᱟᱶᱛᱮ ᱱᱩᱠᱩ ᱱᱟᱦᱟᱜ ᱠᱚ ᱪᱟᱞᱟᱜ ᱠᱟᱱᱟ, ᱱᱩᱠᱩ ᱫᱚ ᱵᱷᱤᱱᱟᱹ ᱴᱤᱢ᱾ ᱱᱩᱠᱩ ᱫᱚ ᱱᱟᱦᱟᱜ ᱵᱷᱤᱱᱟᱹ ᱴᱤᱢ ᱠᱟᱱᱟ ᱠᱚ, ᱟᱵᱚ ᱵᱷᱤᱱᱟᱹ ᱴᱤᱢ᱾ ᱛᱮᱦᱮᱧ ᱫᱚ ᱥᱚᱱᱤᱵᱟᱨ ᱠᱟᱱᱟ ᱛᱚ, ᱚᱱᱟ ᱤᱫᱤ ᱛᱮ ᱪᱟᱱᱥ ᱠᱚ ᱧᱟᱢ ᱧᱚᱜ ᱠᱟᱜᱼᱟ᱾ ᱱᱤᱛᱚᱜ ᱫᱚ ᱟᱵᱚᱨᱮᱱ ᱯᱟᱨᱴᱤ ᱥᱟᱶᱛᱮ ᱢᱟᱹᱭᱤᱠ ᱰᱤᱡᱮ᱾